ᱡᱚᱦᱟᱨ ᱜᱮ, ᱤᱧ ᱥᱳᱭᱞᱚᱢᱚᱱ ᱢᱟᱱᱰᱤ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱫᱟᱨᱟᱭ ᱠᱟᱱ 27 ᱥᱮᱯᱴᱮᱢᱵᱚᱨ ᱠᱳᱞᱠᱟᱛᱟ CRI office ᱠᱟᱠᱩᱲᱜᱟᱪᱷᱤ ᱨᱮ ᱢᱤᱫᱴᱟᱝ ᱰᱮᱯᱩᱴᱮᱥᱚᱱ ᱦᱮᱱᱟᱜᱼᱟ᱾ ᱱᱤᱭᱟᱹ ᱰᱮᱯᱩᱴᱮᱥᱚᱱ ᱨᱮ ᱥᱟᱱᱟᱢ ᱦᱚᱲ ᱜᱮᱵᱚᱱ ᱥᱮᱞᱮᱫᱚᱜ ᱢᱟ, ᱱᱤᱭᱟᱹ ᱛᱮᱜᱮ ᱟᱨ ᱦᱚᱲ ᱴᱷᱮᱱ ᱜᱮ ᱱᱮᱦᱚᱨ ᱛᱟᱦᱮᱱ ᱠᱟᱱᱟ᱾ ᱟᱵᱚ ᱵᱚᱱ ᱵᱟᱲᱟᱭᱟ, ᱚ-ᱟᱹᱫᱤᱵᱟᱹᱥᱤ ᱠᱷᱚᱛᱨᱤᱭᱚ ᱠᱩᱲᱢᱤ ᱠᱚ ᱥᱮ ᱠᱩᱲᱢᱤ ᱢᱟᱦᱟᱛᱚ ᱠᱚ ᱚᱱᱚᱭᱛᱤᱠ ᱵᱷᱟᱵᱮ ᱨᱟᱡᱽᱱᱳᱭᱛᱤᱠ ᱢᱤᱫᱴᱟᱝ ᱯᱮᱥᱟᱨ ᱛᱮᱭᱟᱨ ᱠᱟᱛᱮᱫ CRI office ᱨᱮ ᱨᱤᱡᱟᱥᱴᱤᱯᱷᱤᱠᱮᱥᱚᱱ ᱞᱟᱹᱜᱤᱫ ᱢᱤᱫᱴᱟᱝ ᱚᱯᱚᱪᱮᱥᱴᱟ ᱠᱚ ᱠᱚᱨᱟᱣ ᱮᱫᱟ᱾ ᱱᱤᱭᱟᱹ ᱚᱯᱚᱪᱮᱥᱴᱟ ᱵᱤᱨᱩᱫᱽ ᱨᱮ ᱮᱵᱚᱝ ᱯᱷᱮᱠ ST certificate ᱞᱚᱜᱚᱱ ᱵᱟᱹᱛᱤᱞᱚᱜ ᱢᱟ, ᱚᱱᱟ ᱞᱟᱹᱭᱛᱮ ᱱᱤᱡᱮᱨᱟᱜ ᱥᱟᱝᱵᱤᱫᱷᱟᱱᱤᱠ ᱚᱫᱷᱤᱠᱟᱨ ᱡᱟᱹᱛᱤᱥᱚᱛᱛᱟ ᱵᱟᱧᱪᱟᱣ ᱞᱟᱹᱜᱤᱫ ᱫᱟᱨᱟᱭ ᱠᱟᱱ 27 ᱥᱮᱯᱴᱮᱢᱵᱚᱨ CRI office Kolkata ᱠᱟᱠᱩᱲᱜᱟᱪᱷᱤ ᱨᱮ ᱢᱚᱦᱟᱢᱤᱪᱷᱤᱞ ᱨᱮ ᱥᱟᱱᱟᱢ ᱦᱚᱲ ᱜᱮᱵᱚᱱ ᱥᱮᱴᱮᱨᱚᱜ ᱢᱟ᱾ ᱵᱤᱫᱷᱟᱱᱱᱚᱜᱚᱨ ᱥᱴᱮᱥᱚᱱ ᱠᱷᱚᱱᱟᱜ ᱵᱮᱞᱟ 11 ᱵᱟᱡᱟᱜ ᱠᱷᱚᱱ ᱜᱮ ᱱᱤᱭᱟᱹ ᱢᱤᱪᱷᱤᱞ ᱛᱟᱞᱟᱛᱮ ᱰᱮᱯᱩᱴᱮᱥᱚᱱ CRI office ᱨᱮ ᱥᱮᱴᱮᱨᱚᱜᱼᱟ᱾ ᱮᱴᱟᱜ ᱮᱴᱟᱜ ᱜᱟᱛᱮ ᱥᱚᱝᱜᱚᱴᱷᱚᱱ ᱞᱮᱠᱟᱜᱮ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱟᱞᱮ ᱦᱚᱸ ᱱᱤᱭᱟᱹ ᱰᱮᱯᱩᱴᱮᱥᱚᱱ ᱨᱮ ᱥᱮᱞᱮᱫ ᱞᱮ ᱛᱟᱦᱮᱱᱟ, ᱥᱮᱴᱮᱨ ᱞᱮ ᱛᱟᱦᱮᱱᱟ᱾ ᱢᱟ ᱛᱟᱦᱞᱮ ᱥᱟᱱᱟᱢ ᱦᱚᱲ ᱴᱷᱮᱱ ᱢᱤᱫᱴᱟᱝ ᱟᱸᱥ ᱛᱟᱦᱮᱱ ᱠᱟᱱᱟ, ᱥᱟᱱᱟᱢ ᱥᱚᱝᱜᱚᱴᱷᱚᱱ ᱜᱮ ᱢᱤᱫ ᱥᱟᱶᱛᱮ ᱡᱩᱢᱤᱫ ᱠᱟᱛᱮ ᱢᱤᱫ ᱫᱷᱟᱣ ᱛᱮ ᱱᱤᱭᱟᱹ ᱞᱟᱹᱲᱦᱟᱹᱭ ᱨᱮ ᱵᱚᱱ ᱟᱬᱜᱚᱱ ᱢᱟ, ᱟᱵᱚᱣᱟᱜ ᱦᱚᱠ ᱟᱹᱭᱫᱟᱹᱨ ᱵᱚᱱ ᱵᱟᱧᱪᱟᱣ ᱢᱟ, ᱟᱵᱚᱣᱟᱜ ᱦᱚᱠ ᱟᱹᱭᱫᱟᱹᱨ ᱵᱚᱱ ᱦᱟᱛᱟᱣ ᱢᱟ᱾ ᱥᱟᱱᱟᱢ ᱠᱚᱜᱮ ᱤᱧ ᱯᱟᱦᱴᱟ ᱠᱷᱚᱱᱟᱜ ᱦᱩᱞᱥᱟᱹᱭ ᱡᱚᱦᱟᱨ ᱮᱵᱚᱝ ᱫᱟᱨᱟᱭ ᱠᱟᱱ 27 ᱥᱮᱯᱴᱮᱢᱵᱚᱨ ᱟᱵᱚ ᱠᱳᱞᱠᱟᱛᱟ CRI deputation ᱨᱮᱵᱚᱱ ᱧᱟᱯᱟᱢ ᱠᱟᱱᱟ᱾ ᱡᱚᱦᱟᱨ᱾